ᱮ ᱵᱩᱫᱷᱩ, ᱵᱩᱫᱷᱩ, ᱵᱩᱫᱷᱩ᱾ ᱵᱩᱫᱷᱩ ᱚᱠᱚᱭᱮᱢ ᱢᱮᱛᱟᱭ ᱠᱟᱱᱟ? ᱤᱧ ᱥᱮ ᱟᱢᱤᱡ ᱩᱱᱤ ᱵᱚᱸᱜᱟ? ᱰᱟᱴᱟ ᱱᱟᱨᱟ ᱵᱩᱛᱟᱢᱟ᱾ ᱱᱤᱛ ᱫᱷᱟᱹᱵᱤᱡ ᱛᱮ ᱵᱚᱸᱜᱟ ᱨᱤᱧ ᱪᱟᱵᱟᱭᱟ ᱟᱨ ᱟᱢ ᱠᱩᱠᱟᱨ ᱥᱴᱳᱵᱷ ᱨᱮᱢ ᱪᱚᱸᱫᱟ ᱜᱚᱫ ᱟᱠᱟᱫ᱾ ᱠᱩᱠᱟᱨ ᱱᱚᱝᱠᱟ ᱥᱟᱰᱮ ᱞᱮᱱᱠᱷᱟᱱ ᱤᱧ ᱪᱮᱫ ᱞᱮᱠᱟᱧ ᱵᱚᱸᱜᱟᱭᱟ ᱞᱟᱹᱭ ᱢᱮᱥᱮ? ᱴᱮᱱᱥᱮᱱ, ᱴᱮᱱᱥᱮᱱ᱾ ᱤᱧ ᱴᱮᱱᱥᱮᱱ ᱮᱢ ᱞᱟᱹᱜᱤᱫ ᱛᱮ ᱤᱧ ᱯᱤᱪᱷᱞᱟᱹ ᱨᱮ ᱥᱟᱨᱟ ᱜᱷᱟᱹᱲᱤᱢ ᱞᱟᱜᱟᱣᱱᱟ᱾ ᱚᱝ ᱴᱮᱱᱥᱮᱱᱟᱭ ᱱᱟᱢᱟᱦᱟ᱾ ᱱᱚᱣᱟ ᱫᱚ ᱟᱨ ᱪᱮᱫ ᱱᱟᱣᱟ ᱠᱟᱛᱷᱟ? ᱠᱩᱠᱟᱨ ᱛᱟᱦᱮᱸ ᱞᱮᱱᱠᱷᱟᱱ ᱥᱟᱰᱮ ᱫᱚ ᱩᱰᱩᱠᱚᱜ ᱜᱮᱭᱟ᱾ ᱚᱱᱟᱜᱮ ᱵᱮᱠᱜᱨᱟᱣᱩᱱᱰ ᱢᱤᱭᱩᱡᱤᱠ ᱢᱚᱱᱮ ᱠᱟᱛᱮ ᱢᱚᱱᱛᱚᱨ ᱯᱟᱲᱦᱟᱜ ᱢᱮ᱾ ᱟᱢ ᱫᱚ ᱪᱮᱫ ᱮᱢ ᱪᱤᱠᱟᱹ ᱠᱟᱱᱟ? ᱠᱟᱛᱷᱟ ᱟᱸᱡᱚᱢ ᱢᱮ᱾ ᱱᱚᱣᱟ ᱠᱩᱠᱟᱨ ᱠᱷᱟᱹᱛᱤᱨ ᱤᱧᱟᱹᱜ ᱢᱟᱹᱱ ᱥᱚᱱᱢᱟᱱ ᱡᱚᱛᱚᱣᱟᱜ ᱪᱟᱞᱟᱣᱮᱱᱟ᱾ ᱟᱢᱟᱜ ᱥᱚᱱᱢᱟᱱ ᱟᱢ ᱜᱮ ᱨᱩᱠᱷᱤᱭᱟᱹ ᱛᱟᱢ᱾ ᱜᱳᱣᱨᱤ, ᱟᱢ ᱫᱚ ᱮᱠᱷᱮᱱ ᱡᱟᱹᱥᱛᱤᱢ ᱨᱚᱲᱮᱜᱼᱟ᱾ ᱛᱮᱦᱮᱧ ᱫᱚ ᱯᱷᱟᱭᱥᱟᱞᱟ ᱦᱩᱭ ᱦᱚᱪᱚᱣᱟᱱ᱾ ᱟᱢ ᱠᱩᱠᱟᱨ ᱡᱟᱹᱥᱛᱤᱢ ᱠᱩᱥᱤᱭᱟᱜᱼᱟ ᱥᱮ ᱤᱧ ᱡᱟᱹᱥᱛᱤᱢ ᱠᱩᱥᱤᱭᱟᱹᱧᱟ? ᱟᱢ ᱜᱮ ᱞᱟᱹᱭ ᱢᱮ᱾ ᱳᱦᱳ, ᱠᱩᱠᱟᱨ ᱵᱟᱝᱠᱷᱟᱱ ᱤᱧᱟᱹᱜ ᱡᱷᱚᱛᱚ ᱠᱟᱹᱢᱤ ᱵᱤᱞᱚᱢ ᱪᱟᱵᱟᱜᱼᱟ᱾ ᱛᱟᱨ ᱢᱟᱱᱮ ᱤᱧ ᱪᱷᱟᱹᱲᱤ ᱟᱢᱟᱜ ᱡᱷᱚᱛᱚ ᱠᱟᱹᱢᱤ ᱦᱩᱭᱩᱜᱼᱟ? ᱚᱱᱟ ᱫᱚ ᱵᱟᱹᱧ ᱞᱟᱹᱭ ᱠᱟᱜᱼᱟ, ᱤᱧ ᱫᱚ ᱠᱩᱠᱟᱨ ᱛᱤᱧ ᱞᱟᱹᱠᱛᱤ᱾ ᱤᱧ ᱞᱟᱹᱭᱟ ᱠᱩᱠᱟᱨ ᱞᱟᱹᱠᱛᱤ ᱵᱟᱹᱱᱩᱜᱼᱟ᱾ ᱤᱧᱟᱹᱜ ᱫᱚ ᱠᱩᱠᱟᱨ ᱛᱤᱧ ᱞᱟᱹᱠᱛᱤ᱾ ᱞᱟᱹᱭᱟᱜ ᱢᱮ ᱥᱮ ᱠᱩᱠᱟᱨ ᱞᱟᱹᱠᱛᱤ ᱵᱟᱹᱱᱩᱜᱼᱟ᱾ A for Osin, B for, no, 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 Bipasha, C for ᱮᱛᱚᱦᱚᱵ ᱟᱠᱟᱱᱟ᱾ ᱤᱭᱟ, ᱠᱩᱝᱯᱷᱩ ᱯᱷᱟᱭᱤᱴ ᱞᱮᱠᱟ ᱠᱩᱠᱟᱨ ᱯᱷᱟᱭᱤᱴ ᱦᱚᱸ ᱮᱛᱚᱦᱚᱵ ᱟᱠᱟᱱᱟ᱾ ᱟᱪᱪᱷᱟ, ᱞᱟᱹᱭ ᱢᱮᱥᱮ ᱭᱳ, ᱱᱚᱣᱟ ᱯᱷᱟᱭᱤᱴ ᱨᱮ ᱚᱠᱚᱭ ᱠᱤᱱ ᱡᱤᱛᱠᱟᱹᱨᱚᱜᱼᱟ? ᱯᱷᱟᱭᱤᱴ ᱨᱮ ᱥᱟᱨᱟ ᱜᱷᱟᱹᱲᱤᱡ ᱟᱭᱳ ᱜᱮ ᱡᱤᱛᱠᱟᱹᱨᱚᱜᱼᱟᱭ᱾ ᱮᱠᱫᱚᱢ ᱴᱷᱤᱠᱮᱢ ᱞᱟᱹᱭ ᱠᱟᱜᱼᱟ ᱭᱳ᱾